ᱧᱟᱢ, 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 ᱧᱟᱢ᱾ ᱧᱟᱢ, ᱧᱟᱢ᱾ ᱧᱟᱢ, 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 ᱧᱟᱢ᱾ ᱥᱟᱲᱟ, ᱩᱱᱟᱹᱜ ᱫᱤᱱ ᱠᱷᱚᱱ ᱵᱟᱹᱦᱩᱧ ᱯᱟᱱᱛᱮᱭᱮᱫ ᱠᱚᱣᱟ, ᱧᱟᱢ ᱜᱮᱛᱚ ᱵᱟᱹᱧ ᱧᱟᱢᱮᱫ ᱠᱚᱣᱟ᱾ ᱡᱟᱦᱟᱸᱭ ᱠᱩᱲᱤ ᱜᱤᱧ ᱨᱚᱲ ᱟᱠᱚ ᱠᱟᱱᱟ, ᱥᱟᱞᱟ ᱛᱩᱲᱤ ᱵᱟᱦᱟ ᱜᱮᱠᱚ ᱵᱮᱸᱜᱮᱫ ᱟᱹᱧ ᱠᱟᱱᱟ᱾ ᱟᱨ ᱱᱚᱛᱮ ᱤᱧ ᱟᱭᱳ ᱦᱚᱸᱭ ᱨᱩᱦᱮᱫ ᱤᱫᱤᱧ ᱠᱟᱱᱟ, ᱵᱟᱹᱦᱩ ᱜᱮ ᱵᱟᱢ ᱟᱹᱜᱩᱭᱮᱫ ᱠᱚᱣᱟ᱾ ᱳ, ᱵᱚᱸᱜᱟ ᱵᱩᱨᱩ ᱧᱩᱢ ᱦᱩᱭᱩᱜ ᱛᱤᱧᱟᱹ ᱭᱟ᱾ ᱯᱟᱞᱮᱱ ᱵᱟᱠᱚ ᱫᱤᱥᱟᱹᱭᱮᱫᱤᱧ ᱠᱟᱱᱟ᱾ ᱦᱟᱯᱳᱭ, ᱧᱩᱢ ᱞᱮᱠᱚ ᱜᱤᱧ᱾ ᱟᱞᱞᱟᱦᱩ ᱟᱠᱵᱟᱨ, ᱯᱭᱟᱨ ᱟᱞᱞᱟᱦ, ᱟᱞᱞᱟᱦᱩ ᱟᱠᱵᱟᱨ᱾ ᱳ, ᱚᱱᱟ ᱫᱚ ᱵᱟᱭᱟ᱾ ᱳ, ᱫᱤᱥᱟᱹ ᱠᱤᱫᱟᱹᱧ, ᱫᱩᱢᱠᱟ ᱠᱚ ᱤᱫᱤ ᱞᱤᱫᱤᱧ᱾ ᱚᱱᱟᱜᱮ ᱯᱟᱞᱮᱱᱤᱧ ᱧᱩᱢ ᱞᱮᱜᱮ ᱥᱮ᱾ ᱟᱞᱮᱞᱩᱭᱟ, ᱟᱞᱮᱞᱩᱭᱟ, ᱟᱞᱮᱞᱩᱭᱟ᱾ ᱚᱱᱟ ᱫᱚ ᱵᱟᱝ᱾ ᱳ, ᱟᱹᱰᱤ ᱢᱟᱨᱟᱝ ᱤᱧ ᱵᱷᱩᱞ ᱠᱮᱫᱟ ᱭᱟ᱾ ᱱᱚᱝᱠᱟ ᱨᱚᱲ ᱛᱮ ᱵᱚᱸᱜᱟ ᱦᱚᱦᱚ ᱟᱠᱚ ᱠᱷᱟᱱ ᱦᱤᱡᱩᱜ ᱵᱟᱹᱦᱩ ᱦᱚᱸᱠᱚ ᱨᱩᱣᱟᱹᱲᱟᱭᱟ᱾ ᱟᱨ ᱵᱚᱭᱮᱥ ᱦᱚᱸ ᱯᱟᱨᱚᱢ ᱪᱟᱞᱟᱜ ᱛᱤᱧᱟᱹ᱾ ᱟᱨ ᱱᱚᱝᱠᱟ ᱛᱮᱫᱚ ᱨᱟᱢ ᱰᱟᱺᱜᱩᱣᱟᱹ ᱯᱷᱟᱛᱮ ᱥᱤᱝ ᱜᱤᱧ ᱛᱟᱦᱮᱱᱟ ᱭᱟ᱾ ᱳ, ᱫᱤᱥᱟᱹ ᱠᱤᱫᱟᱹᱧ ᱭᱟ, ᱫᱤᱥᱟᱹ ᱠᱤᱫᱟᱹᱧ ᱭᱟ᱾ ᱟᱞᱮ ᱥᱟᱱᱛᱟᱲ ᱠᱚᱨᱮᱱ ᱫᱟᱲᱮ ᱵᱚᱸᱜᱟ ᱢᱟ ᱢᱟᱨᱟᱝ ᱵᱩᱨᱩ ᱟᱨ ᱡᱟᱦᱮᱨ ᱟᱭᱳ ᱜᱮ ᱢᱮᱱᱟᱜ ᱠᱤᱱᱟᱹ ᱭᱟ᱾ ᱯᱟᱞᱮᱱ ᱩᱱᱠᱤᱱ ᱜᱮ ᱧᱩᱢ ᱦᱩᱭᱩᱜᱼᱟ᱾ ᱦᱟᱯᱮ, ᱢᱟᱨᱟᱝ ᱵᱩᱨᱩ ᱜᱤᱧ ᱧᱩᱢ ᱞᱟᱭ ᱜᱮ᱾ ᱮ ᱢᱟᱨᱟᱝ ᱵᱩᱨᱩ, ᱟᱢ ᱫᱚ ᱚᱠᱟᱨᱮ? ᱵᱟᱹᱦᱩ ᱤᱢᱟᱹᱧ ᱢᱮ, ᱤᱧ ᱫᱚ ᱠᱷᱟᱞᱟᱜ ᱨᱮ᱾ ᱵᱟᱭᱟ, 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 ᱚᱱᱟ ᱫᱚ ᱵᱟᱭᱟ᱾ ᱵᱟᱹᱦᱩ ᱤᱢᱟᱹᱧ ᱢᱮ, ᱟᱞᱮ ᱚᱲᱟᱜ ᱨᱮ᱾ ᱤᱧ ᱫᱤᱱᱟᱹᱢ ᱫᱤᱱ ᱚᱲᱟᱜ ᱮ ᱢᱟᱨᱥᱟᱞ ᱛᱤᱧᱟᱹ᱾ ᱤᱧ ᱟᱭᱳ ᱨᱟᱹᱥᱠᱟᱹ ᱥᱟᱞᱟᱜ ᱮ ᱱᱩᱰᱩᱝ ᱵᱚᱞᱚᱱᱟ᱾ ᱴᱮᱬᱮ ᱴᱮ ᱴᱮ ᱴᱮ, ᱴᱮ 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 ᱴᱮ, ᱴᱮᱬᱮ ᱨᱮ ᱴᱮ ᱴᱮ, ᱴᱮ ᱴᱮ ᱴᱮᱬᱮ ᱨᱮ ᱨᱮ ᱨᱮ᱾ ᱪᱮᱫ ᱵᱮᱴᱟ? 500 ᱴᱟᱠᱟ ᱜᱟᱱ ᱯᱚᱭᱥᱟ ᱫᱮᱱ ᱥᱮ, ᱵᱤᱥᱠᱚᱨᱢᱟ ᱯᱩᱡᱟᱹ ᱥᱟᱢᱟᱱᱤᱧ ᱟᱹᱜᱩᱭᱟ᱾ ᱟᱢ ᱵᱟᱵᱟᱭ ᱢᱮᱱᱮᱫ ᱠᱟᱱ ᱛᱟᱦᱮᱱᱟ, ᱟᱵᱚᱣᱟᱜ ᱢᱟ ᱵᱤᱥᱠᱚᱨᱢᱟ ᱢᱟ ᱵᱟᱝ ᱠᱟᱱ᱾ ᱠᱟᱱ ᱨᱮᱦᱚᱸ ᱵᱟᱝ ᱨᱮᱦᱚᱸ, ᱢᱮᱬᱦᱮᱫ ᱡᱤᱱᱤᱥ ᱡᱩᱫᱤ ᱚᱲᱟᱜ ᱨᱮ ᱛᱟᱦᱮᱱ ᱠᱷᱟᱡ ᱫᱚ ᱯᱩᱡᱟᱹ ᱫᱚ ᱦᱩᱭᱩᱜ ᱜᱮᱭᱟ᱾ ᱱᱩᱭ ᱛᱚ ᱟᱢ ᱵᱟᱵᱟᱭ ᱦᱮᱡ ᱮᱱᱟ, ᱱᱩᱭ ᱜᱮ ᱯᱚᱭᱥᱟ ᱠᱚᱭᱮ ᱢᱮ᱾ ᱪᱮᱫ ᱮᱢ ᱢᱮᱱᱮᱫ ᱛᱟᱦᱮᱸ ᱵᱮᱴᱟ? ᱵᱟᱵᱟ, ᱵᱤᱥᱠᱚᱨᱢᱟ ᱯᱩᱡᱟᱹ ᱞᱟᱹᱜᱤᱫ ᱥᱟᱢᱟᱱ ᱟᱹᱜᱩᱧ ᱪᱟᱞᱟᱜ ᱠᱟᱱᱟ, 500 ᱴᱟᱠᱟ ᱯᱚᱭᱥᱟ ᱫᱮ᱾ ᱟᱨ ᱵᱮᱴᱟ, ᱟᱢ ᱟᱭᱳ ᱪᱮᱫ ᱮᱢ ᱢᱮᱛᱟᱭ ᱠᱟᱱ ᱛᱟᱦᱮᱸᱜᱼᱟ? ᱡᱮ ᱢᱮᱬᱦᱮᱫ ᱨᱮᱱᱟᱜ ᱡᱤᱱᱤᱥᱮᱢ ᱫᱚᱦᱚᱭ ᱠᱷᱟᱡ ᱯᱩᱡᱟᱹ ᱦᱩᱭᱩᱜ ᱛᱟᱢ ᱜᱮᱭᱟ? ᱚᱱᱠᱟ ᱢᱟ ᱵᱮᱴᱟ, ᱢᱩᱥᱞᱟᱹ ᱟᱨ ᱤᱥᱟᱹᱭ ᱫᱷᱚᱨᱚᱢ ᱨᱮᱱ ᱦᱚᱸ ᱢᱮᱬᱦᱮᱫ ᱨᱮᱱᱟᱜ ᱡᱤᱱᱤᱥ ᱢᱟᱠᱚ ᱫᱚᱦᱚᱭᱮᱫ ᱜᱮ, ᱩᱱᱠᱩ ᱫᱚ ᱪᱮᱫᱟᱜ ᱵᱟᱠᱚ ᱯᱩᱡᱟᱹᱭᱮᱫᱟ? ᱟᱯᱮ ᱦᱟᱲᱟᱢ ᱦᱚᱲ ᱫᱚ ᱵᱟᱵᱟ ᱪᱮᱫ ᱯᱮ ᱵᱟᱲᱟᱭᱟ? ᱪᱟᱥᱵᱟᱥ ᱠᱟᱹᱢᱤ ᱟᱨ ᱦᱟᱥᱟ ᱞᱟ ᱜᱮᱯᱮ ᱵᱟᱲᱟᱭᱟ᱾ ᱟᱞᱮ ᱱᱮᱛᱟᱨ ᱠᱚᱲᱟ ᱫᱚ ᱠᱟᱹᱨᱠᱷᱟᱱᱟ ᱠᱚᱨᱮ ᱞᱮ ᱠᱟᱹᱢᱤᱭᱮᱫᱟ ᱟᱨ ᱜᱟᱹᱰᱤ ᱢᱚᱴᱚᱨ ᱞᱮ ᱪᱟᱹᱞᱩᱭᱮᱫᱟ᱾ ᱵᱤᱥᱠᱚᱨᱢᱟ ᱵᱟᱞᱮ ᱯᱩᱡᱟᱹ ᱞᱮᱠᱷᱟᱱ? ᱵᱮᱴᱟ, ᱢᱩᱥᱞᱟᱹ ᱟᱨ ᱤᱥᱟᱹᱭ ᱠᱚᱣᱟᱜ ᱢᱟ ᱟᱵᱚ ᱥᱟᱱᱛᱟᱲ ᱠᱷᱚᱱᱟᱜ ᱦᱚᱸ ᱞᱟᱹᱴᱩ ᱞᱟᱹᱴᱩ ᱠᱟᱨᱠᱷᱟᱱᱟ ᱠᱚ ᱢᱮᱱᱟᱜᱼᱟ ᱟᱨ ᱞᱟᱹᱴᱩ ᱞᱟᱹᱴᱩ ᱜᱟᱹᱰᱤ ᱢᱚᱴᱚᱨ ᱛᱟᱠᱚ ᱢᱮᱱᱟᱜᱼᱟ᱾ ᱚᱱᱠᱟ ᱠᱷᱟᱱ ᱛᱤᱥ ᱨᱮᱪᱚ ᱠᱚ ᱜᱚᱡ ᱪᱟᱵᱟ ᱠᱚᱜᱼᱟ᱾ ᱵᱟᱵᱟ, ᱱᱚᱝᱠᱟ ᱠᱷᱟᱱ ᱢᱟ ᱠᱟᱨᱢᱟ ᱯᱚᱨᱚᱵᱽ ᱦᱚᱸ ᱟᱵᱚᱣᱟᱜ ᱢᱟ ᱵᱟᱝ ᱠᱟᱱ, ᱢᱮᱱᱠᱷᱟᱱ ᱵᱤᱴᱤ ᱛᱟᱠᱚ ᱪᱮᱫᱟᱜ ᱠᱚ ᱯᱩᱡᱟᱹᱭᱮᱫᱟ? ᱵᱮᱴᱟ, ᱠᱟᱨᱢᱟ ᱯᱚᱨᱚᱵᱽ ᱫᱚ ᱥᱟᱱᱛᱟᱲ ᱠᱚᱣᱟᱜ ᱵᱟᱝ ᱠᱟᱱ ᱨᱮᱦᱚᱸ ᱟᱹᱫᱤᱵᱟᱹᱥᱤᱭᱟᱜ ᱠᱟᱱ ᱜᱮᱭᱟ᱾ ᱢᱩᱱᱰᱟᱹ ᱟᱨ ᱩᱨᱟᱣ ᱠᱚ ᱥᱮᱫᱟᱭ ᱠᱷᱚᱱ ᱠᱚ ᱢᱟᱱᱟᱣ ᱟᱹᱜᱩᱭᱮᱫᱟ᱾ ᱟᱨ ᱫᱟᱨᱮ ᱜᱮᱠᱚ ᱯᱩᱡᱟᱹᱣᱟᱜ ᱠᱟᱱᱟ ᱛᱚ, ᱯᱨᱚᱠᱨᱤᱛᱤ ᱯᱩᱡᱟᱹ ᱠᱟᱱ ᱜᱮᱭᱟ᱾ ᱴᱷᱤᱠ ᱜᱮᱭᱟ ᱵᱟᱵᱟ, ᱯᱚᱭᱥᱟ ᱵᱟᱢ ᱤᱢᱟᱹᱧ ᱠᱟᱱᱟ ᱛᱚ, ᱪᱟᱞᱟᱜ ᱠᱟᱹᱱᱟᱹᱧ᱾ ᱵᱟᱝᱟ ᱵᱮᱴᱟ, ᱟᱢᱟᱜ ᱠᱩᱥᱤ ᱨᱮᱜᱮ ᱤᱧᱟᱹᱜ ᱨᱟᱹᱥᱠᱟᱹ ᱫᱚ᱾ ᱱᱮ ᱯᱚᱭᱥᱟ᱾ ᱡᱚᱦᱟᱨ ᱜᱮ ᱞᱟᱫᱟᱢ ᱫᱟ᱾ ᱡᱚᱦᱟᱨ ᱜᱮ᱾ ᱥᱮᱛᱟᱜ ᱥᱮᱛᱟᱜ ᱨᱮ ᱜᱟᱹᱰᱤᱢ ᱴᱷᱮᱞᱟᱣ ᱤᱫᱤᱭᱮᱫ ᱠᱟᱱ ᱫᱚ, ᱪᱮᱫ ᱵᱟᱹᱲᱤᱡ ᱟᱠᱟᱱ ᱛᱟᱢᱟ ᱥᱮ ᱪᱮᱫ? ᱵᱟᱭᱟ ᱞᱮᱵ ᱫᱟ, ᱵᱟᱝ ᱵᱟᱹᱲᱤᱡ ᱟᱠᱟᱱ ᱛᱤᱧᱟᱹ᱾ ᱜᱟᱹᱰᱭᱟᱹ ᱥᱮᱫ ᱜᱤᱧ ᱤᱫᱤᱭᱮᱫᱟ ᱟᱹᱨᱩᱵ ᱥᱟᱯᱷᱟᱭ ᱞᱟᱹᱜᱤᱫ᱾ ᱩᱠᱩᱨ ᱫᱟᱫᱟ, ᱜᱟᱹᱰᱤ ᱛᱚ ᱵᱟᱝ ᱞᱚᱥᱚᱫ ᱟᱠᱟᱱᱟ, ᱜᱟᱹᱰᱤ ᱢᱟ ᱪᱟᱠᱟᱪᱚᱠ ᱜᱮ ᱧᱮᱞᱚᱜ ᱠᱟᱱ᱾ ᱦᱚᱞᱟ ᱜᱮ ᱟᱹᱨᱩᱵ ᱥᱟᱯᱷᱟ ᱠᱟᱛᱮ ᱱᱟᱹᱭᱦᱟᱹᱨ ᱛᱮᱢ ᱪᱟᱞᱟᱣ ᱮᱱᱟ, ᱟᱨᱦᱚᱸ ᱛᱮᱦᱮᱧ ᱜᱮᱢ ᱟᱹᱨᱩᱵ ᱮᱫᱟ᱾ ᱮ ᱞᱮᱵ ᱫᱟ, ᱛᱮᱦᱮᱧ ᱫᱚ ᱵᱤᱥᱠᱚᱨᱢᱟ ᱯᱩᱡᱟᱹ ᱠᱟᱱᱟ᱾ ᱵᱤᱥᱠᱚᱨᱢᱟ ᱯᱩᱡᱟᱹ? ᱫᱷᱚᱵᱚᱱᱟ ᱦᱟᱱᱟ ᱱᱟᱠᱷᱟ ᱨᱮ ᱢᱮᱱᱟᱜ ᱚᱱᱟ ᱠᱟᱨᱢᱟ ᱟᱛᱳ ᱨᱮᱱᱟᱜ ᱯᱩᱡᱟᱹ? ᱵᱟᱭᱟ ᱵᱚᱠᱟ, ᱵᱤᱥᱠᱚᱨᱢᱟ ᱫᱚ ᱢᱮᱬᱦᱮᱫ ᱨᱮᱱ ᱫᱮᱣᱛᱟ ᱧᱩᱛᱩᱢ ᱠᱟᱱᱟ᱾ ᱡᱟᱦᱟᱸᱭ ᱚᱲᱟᱜ ᱨᱮ ᱢᱮᱬᱦᱮᱫ ᱨᱮᱱᱟᱜ ᱡᱤᱱᱤᱥ ᱛᱟᱦᱮᱱᱟ, ᱩᱱᱠᱩ ᱫᱚ ᱵᱤᱥᱠᱚᱨᱢᱟ ᱯᱩᱡᱟᱹ ᱫᱚᱨᱠᱟᱨ ᱜᱮᱭᱟ᱾ ᱳᱦᱳᱦᱳ, ᱟᱞᱮ ᱚᱲᱟᱜ ᱨᱮ ᱢᱮᱲᱦᱮᱫ ᱨᱮᱭᱟᱜ ᱥᱟᱢᱟᱱ ᱟᱭᱢᱟ ᱠᱤᱪᱷᱩ ᱢᱮᱱᱟᱜᱼᱟ, ᱵᱟᱞᱮ ᱯᱩᱡᱟᱹᱣᱟᱜ ᱠᱟᱱ᱾ ᱮᱭᱟ ᱞᱮᱵᱫᱟ, ᱟᱞᱮ ᱚᱞ ᱯᱟᱲᱦᱟᱣ ᱠᱚᱲᱟ ᱴᱷᱮᱱ ᱱᱚᱣᱟ ᱠᱚᱫᱚ ᱪᱮᱫᱚᱜ ᱯᱮ᱾ ᱛᱤᱱᱟᱹᱜ ᱫᱤᱱ ᱵᱚᱠᱟ ᱥᱟᱱᱛᱟᱲ ᱫᱚᱵᱚᱱ ᱛᱟᱦᱮᱱᱟ? ᱮᱞᱟᱝ ᱜᱟᱹᱰᱤ ᱟᱹᱨᱩᱵ ᱜᱚᱲᱚᱣᱟᱹᱧ ᱢᱮ, ᱡᱚᱛᱚᱣᱟᱜ ᱤᱧ ᱞᱟᱹᱭᱟᱢᱟ᱾ Oh no! ᱮᱭ ᱟᱞᱮᱠᱫᱟ, ᱱᱚᱛᱮ ᱪᱮᱫᱟᱜ ᱮᱢ ᱵᱟᱹᱜᱤᱭᱮᱫᱟ? ᱫᱟᱫᱟ, ᱟᱢ ᱜᱮᱛᱚᱢ ᱢᱮᱱ ᱠᱮᱫᱟ ᱢᱮᱲᱦᱮᱫ ᱯᱩᱡᱟᱹ ᱠᱟᱱᱟ, ᱱᱚᱣᱟ ᱢᱟ ᱯᱷᱟᱭᱵᱚᱨ ᱠᱟᱱ᱾ ᱟᱹᱰ ᱵᱚᱠᱟ, ᱯᱩᱨᱟᱹ ᱜᱟᱹᱰᱤ ᱨᱮᱱᱟᱜ ᱜᱮ ᱯᱩᱡᱟᱹ ᱦᱩᱭᱩᱜᱼᱟ, ᱱᱚᱛᱮ ᱦᱚᱸ ᱟᱹᱨᱩᱵ ᱢᱮ᱾ ᱟᱪᱪᱷᱟ ᱞᱟᱫᱚᱢ ᱫᱟ, ᱵᱤᱥᱠᱚᱨᱢᱟ ᱯᱩᱡᱟᱹ ᱞᱮᱠᱷᱟᱡ ᱪᱮᱫ ᱦᱩᱭᱩᱜᱼᱟ ᱟᱨ ᱵᱟᱝ ᱯᱩᱡᱟᱹ ᱞᱮᱠᱷᱟᱡ ᱪᱮᱫ ᱦᱩᱭᱩᱜᱼᱟ? ᱟᱯᱮ ᱟᱱᱯᱟᱲ ᱠᱚᱲᱟ ᱫᱚ ᱪᱮᱫ ᱦᱚᱸ ᱵᱟᱯᱮ ᱵᱟᱲᱟᱭᱟ᱾ ᱮᱭᱟ, ᱵᱤᱥᱠᱚᱨᱢᱟᱢ ᱯᱩᱡᱟᱹ ᱞᱮᱠᱷᱟᱡ ᱥᱮ ᱡᱟᱦᱟᱸ ᱥᱮᱫ ᱜᱟᱹᱰᱤ ᱛᱮᱢ ᱪᱟᱞᱟᱜᱼᱟ, ᱵᱟᱢ ᱮᱠᱥᱤᱰᱮᱱᱴᱚᱜᱼᱟ᱾ ᱟᱨ ᱵᱟᱢ ᱯᱩᱡᱟᱹ ᱞᱮᱠᱷᱟᱱ ᱜᱟᱹᱰᱤ ᱠᱷᱚᱱ ᱧᱩᱨᱩ ᱠᱟᱛᱮᱢ ᱵᱟᱡᱟᱜᱼᱟ᱾ ᱡᱟᱦᱟᱱᱟᱜ ᱜᱮ ᱢᱮᱲᱦᱮᱫ ᱨᱮᱱᱟᱜ ᱡᱤᱱᱤᱥ ᱛᱟᱦᱮᱱ ᱛᱟᱢᱟ ᱥᱮ, ᱵᱟᱢ ᱯᱩᱡᱟᱹᱣᱟᱜ ᱠᱷᱟᱱ ᱵᱟᱹᱲᱤᱡᱚᱜ ᱛᱟᱢᱟ, ᱟᱨ ᱵᱟᱠᱷᱟᱡ ᱚᱱᱟᱛᱮᱢ ᱵᱟᱡᱟᱣ ᱫᱟᱲᱮᱭᱟᱜᱼᱟ᱾ ᱛᱚᱵᱮ ᱞᱚᱫᱚᱢ ᱫᱟ, ᱤᱧ ᱦᱚᱸ ᱚᱲᱟᱜ ᱪᱟᱞᱟᱣ ᱠᱟᱛᱮᱧ ᱯᱩᱡᱟᱹᱭᱟ᱾ ᱦᱮᱸᱭᱟ, ᱪᱮᱫᱟᱜ ᱵᱟᱝ? ᱮᱠᱫᱚᱢ ᱯᱩᱡᱟᱹ ᱫᱚᱨᱠᱟᱨ ᱠᱟᱱ ᱜᱮᱭᱟ᱾ ᱞᱚᱫᱚᱢ ᱫᱟ, ᱯᱩᱡᱟᱹ ᱠᱚᱫᱚ ᱦᱩᱭᱮᱱᱟ? ᱦᱮᱸ, ᱩᱥᱟᱹᱨᱟ ᱢᱟᱪᱷᱟ ᱫᱮᱞᱟᱝ, ᱟᱨ ᱵᱟᱠᱷᱟᱡ ᱩᱫᱽᱜᱷᱟᱴᱚᱱ ᱠᱷᱮᱞ ᱧᱮᱞ ᱞᱟᱝ ᱯᱷᱚᱴᱟᱜᱼᱟ᱾ ᱮᱭᱟ, ᱡᱟᱹᱱᱩᱢ ᱰᱟᱹᱦᱤ ᱨᱮᱫᱚ ᱵᱤᱥᱠᱚᱨᱢᱟ ᱵᱟᱠᱚ ᱯᱩᱡᱟᱹ ᱞᱮᱠᱷᱟᱡ ᱵᱟᱠᱚ ᱮᱦᱚᱵᱟ ᱠᱷᱮᱞ᱾ ᱪᱮᱫ ᱮᱢ ᱪᱟᱲᱚᱜ ᱠᱟᱱᱟ? ᱟᱫᱚ ᱪᱤᱠᱟᱹᱭᱮᱱᱟ? ᱫᱮᱞᱟᱝ, ᱱᱤᱛ ᱨᱮᱜᱮ ᱞᱟᱝ ᱪᱟᱞᱟᱣ ᱠᱚᱜᱼᱟ᱾ ᱫᱩᱲᱩᱵ ᱛᱷᱟᱨ ᱛᱚᱞᱟᱝ ᱦᱟᱢᱮᱴ ᱠᱟᱜᱼᱟ᱾ ᱩᱞ ᱞᱟᱛᱟᱨ ᱯᱩᱴᱩᱨ ᱠᱩᱞᱟᱹᱭ ᱜᱷᱟᱥ ᱵᱟᱝ ᱡᱚᱢ ᱠᱟᱛᱮ ᱦᱟᱥᱟᱭ ᱡᱚᱢ, ᱜᱷᱟᱥ ᱵᱟᱝ ᱡᱚᱢ ᱠᱟᱛᱮ ᱦᱟᱥᱟᱭ ᱡᱚᱢ᱾ ᱚᱱᱮ ᱚᱱᱠᱟ ᱜᱮᱛᱚ ᱟᱵᱚ ᱦᱚᱲ ᱦᱚᱯᱚᱱ ᱵᱚᱭᱦᱟ ᱠᱚ, ᱫᱟᱠᱟ ᱵᱟᱝ ᱡᱚᱢ ᱠᱟᱛᱮ ᱦᱟᱺᱰᱤ ᱵᱚᱱ ᱧᱩᱭ᱾ ᱥᱟᱹᱨᱤ ᱥᱮ ᱱᱟᱥᱮ, ᱵᱮᱸᱜᱟᱲ ᱨᱟᱥᱮ, ᱵᱤᱞᱟᱹᱛᱤ ᱪᱚᱯ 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 ᱪᱚᱯ᱾ ᱥᱟᱞᱟ ᱱᱩᱭ ᱜᱷᱟᱱᱴᱟ ᱦᱚᱸ ᱚᱠᱟᱛᱮ ᱪᱟᱞᱟᱣ ᱮᱱᱟ? ᱛᱤᱦᱤᱧ ᱥᱮᱛᱟᱜ ᱨᱮ ᱨᱟᱹᱥᱠᱟᱹ ᱠᱷᱚᱵᱚᱨᱤᱧ ᱞᱟᱹᱭ ᱠᱮᱭᱟ, ᱢᱤᱫᱴᱮᱡ ᱠᱟᱹᱢᱤ ᱦᱩᱭ ᱠᱚᱜ ᱛᱟᱹᱞᱤᱧᱟ᱾ ᱩᱞ ᱞᱟᱛᱟᱨ ᱯᱩᱴᱩᱨ ᱠᱩᱞᱟᱹᱭ ᱜᱷᱟᱥ ᱵᱟᱝ ᱡᱚᱢ ᱠᱟᱛᱮ ᱦᱟᱥᱟᱭ ᱡᱚᱢ᱾ ᱤᱭᱟᱹ ᱜᱷᱟᱱᱴᱟ, ᱪᱮᱫ ᱮᱢ ᱯᱟᱴᱟᱨ ᱯᱩᱴᱩᱨᱚᱜ ᱠᱟᱱᱟ? ᱮᱱᱟᱱ ᱠᱷᱚᱡ ᱛᱟᱺᱜᱤ ᱛᱟᱺᱜᱤ ᱛᱮᱧ ᱛᱷᱟᱠᱟᱣ ᱪᱟᱵᱟᱣ ᱟᱠᱟᱱᱟ᱾ ᱚᱠᱟᱛᱮᱢ ᱪᱟᱞᱟᱣ ᱞᱮᱱᱟ? ᱪᱮᱫ ᱠᱟᱛᱷᱟᱭᱟ ᱞᱮᱵᱫᱟ? ᱛᱤᱦᱤᱧ ᱫᱚ ᱟᱹᱰᱤ ᱨᱟᱹᱥᱠᱟᱹ ᱜᱤᱧ ᱧᱮᱞᱮᱫ ᱢᱮᱭᱟ᱾ ᱮᱭᱟ ᱜᱷᱟᱱᱴᱟ, ᱮᱱᱟᱝ ᱞᱚᱫᱚᱢ ᱫᱟᱭ ᱞᱟᱹᱭ ᱟᱹᱫᱤᱧᱟ, ᱛᱮᱦᱮᱧ ᱵᱤᱥᱠᱟᱨᱢᱟ ᱠᱚ ᱯᱩᱡᱟᱹᱭᱟ᱾ ᱥᱟᱞᱟ, ᱱᱚᱣᱟ ᱫᱚ ᱪᱮᱫ ᱯᱩᱡᱟᱹᱭᱟ? ᱫᱩᱨᱜᱟᱹ ᱯᱩᱡᱟᱹ, ᱠᱟᱹᱞᱤ ᱯᱩᱡᱟᱹ, ᱥᱤᱵᱨᱟᱹᱛ ᱯᱩᱡᱟᱹ, ᱥᱚᱨᱚᱥᱚᱛᱤ ᱯᱩᱡᱟᱹ, ᱱᱚᱣᱟ ᱠᱚᱢᱟᱧ ᱟᱸᱡᱚᱢ ᱵᱟᱲᱟ ᱟᱠᱟᱫ ᱛᱟᱦᱮᱱ ᱜᱮ᱾ ᱱᱚᱣᱟ ᱠᱚᱢᱟ ᱫᱤᱠᱩ ᱠᱚ ᱯᱩᱡᱟᱹᱭ᱾ ᱱᱚᱣᱟ ᱫᱚ ᱪᱮᱫ ᱯᱩᱡᱟᱹᱭ ᱵᱤᱥᱠᱚᱨᱢᱟ ᱫᱚ? ᱮᱭᱟ ᱜᱷᱟᱱᱴᱟ, ᱟᱞᱟᱝ ᱴᱷᱮᱯᱟ ᱪᱷᱟᱯ ᱫᱚ ᱪᱮᱫ ᱦᱚᱸ ᱵᱟᱞᱟᱝ ᱵᱟᱰᱟᱭᱟ᱾ ᱞᱚᱫᱚᱢ ᱫᱟ ᱪᱮᱫ ᱮ ᱞᱟᱹᱭ ᱠᱮᱫᱟ, ᱚᱱᱟ ᱜᱮᱞᱟᱝ ᱠᱟᱹᱢᱤᱭᱟ᱾ ᱪᱮᱫ ᱭᱟᱭ ᱞᱟᱹᱭ ᱠᱮᱫᱟ ᱩᱱᱤ ᱫᱚ? ᱮᱭᱟ, ᱚᱲᱟᱜ ᱨᱮ ᱛᱤᱱᱟᱹᱜ ᱢᱮᱲᱦᱮᱫ ᱥᱟᱢᱟᱱ ᱢᱮᱱᱟᱜᱼᱟ, ᱡᱚᱛᱚᱣᱟᱜ ᱯᱩᱡᱟᱹ ᱦᱩᱭᱩᱜᱼᱟ᱾ ᱴᱷᱤᱠ ᱜᱮᱭᱟ ᱛᱚᱵᱮ, ᱫᱮᱞᱟᱝ ᱟᱯᱮ ᱴᱷᱮᱡ ᱜᱮᱞᱟᱝ ᱯᱩᱡᱟᱹ ᱞᱟᱦᱟ ᱞᱮᱜᱮ᱾ ᱮ ᱞᱮᱵᱫᱟ, ᱡᱚᱛᱚ ᱥᱟᱢᱟᱱ ᱟᱹᱜᱩ ᱨᱮᱭᱟᱜ ᱛᱟᱦᱮᱸ ᱢᱟ, ᱡᱚᱛᱚ ᱢᱟᱞᱟᱝ ᱟᱹᱜᱩ ᱪᱟᱵᱟ ᱠᱮᱫ᱾ ᱟᱢ ᱵᱟᱵᱟ ᱪᱚᱥᱢᱟᱧ ᱧᱮᱞ ᱞᱮᱫ ᱛᱟᱭᱟ, ᱫᱩᱥᱮ ᱟᱹᱜᱩᱭ ᱛᱟᱭ ᱢᱮ᱾ ᱦᱳᱭ, ᱟᱹᱜᱩᱭ ᱫᱟᱹᱧ᱾ ᱦᱮᱸ, ᱫᱩ ᱟᱹᱜᱩᱭ ᱛᱟᱭ ᱢᱮ ᱡᱚᱞᱫᱤ᱾ ᱱᱚᱰᱮ ᱞᱟᱝ ᱮᱦᱚᱵᱟ ᱯᱩᱡᱟᱹ ᱠᱚ᱾ ᱮᱭᱟ ᱞᱮᱵᱫᱟ, ᱪᱤᱠᱟᱹᱭᱤᱧ ᱠᱟᱱᱟ? ᱱᱚᱣᱟ ᱦᱚᱸᱛᱚ ᱭᱟ ᱢᱮᱲᱦᱮᱫ ᱨᱮᱭᱟᱜ ᱵᱩᱛᱟᱢ ᱠᱟᱱ ᱜᱮᱭᱟ᱾ ᱦᱟᱯᱮ, ᱦᱟᱯᱮ, ᱵᱟᱹᱲᱤᱡᱚᱜ ᱛᱤᱧᱟᱹ ᱚᱱᱠᱟ ᱫᱚ, ᱦᱟᱯᱮ᱾ ᱱᱚᱜᱼᱚᱭ ᱤᱧ ᱫᱚᱦᱚ ᱠᱮᱫᱟ᱾ ᱪᱮᱫ ᱠᱟᱱᱟ ᱭᱟ ᱞᱮᱵᱫᱟ? ᱟᱹᱰᱤ ᱜᱚᱨ ᱛᱮᱢ ᱧᱮᱞᱮᱫ ᱠᱟᱱ᱾ ᱚᱱᱮ ᱥᱤᱞᱯᱤᱧ ᱨᱮ ᱡᱤᱞᱟᱹᱭᱟ, ᱚᱱᱟ ᱦᱚᱸᱛᱚ ᱢᱮᱲᱦᱮᱫ ᱨᱮᱭᱟᱜ ᱠᱟᱱ ᱜᱮᱭᱟ᱾ ᱫᱮᱞᱟ, ᱚᱱᱟ ᱦᱚᱸᱞᱟᱝ ᱪᱷᱟᱲᱟᱣ ᱞᱟᱹᱜᱤᱫ ᱫᱮᱞᱟ᱾ ᱵᱟᱝᱠᱷᱟᱱ ᱛᱟᱦᱮᱸ ᱦᱚᱪᱚᱣᱟᱜ ᱭᱟ, ᱚᱸᱰᱮ ᱜᱮᱞᱟᱝ ᱴᱤᱠᱟᱹᱜᱼᱟ᱾ ᱦᱳᱭ, ᱛᱟᱦᱮᱸ ᱦᱚᱪᱚ ᱛᱚᱵᱮ, ᱱᱚᱰᱮ ᱜᱮᱞᱟᱝ ᱴᱤᱠᱟᱹᱜᱼᱟ᱾ ᱮ ᱞᱮᱵᱫᱟ, ᱟᱜᱚᱨᱵᱟᱹᱛᱤ ᱫᱚ ᱩᱠᱩᱨ ᱛᱟᱞᱟᱝ ᱭᱟ? ᱪᱮᱫ ᱞᱟᱝ ᱡᱮᱨᱮᱫᱼᱟ? ᱤᱧ ᱫᱚ ᱚᱱᱟ ᱫᱚᱧ ᱵᱟᱰᱟᱭ ᱠᱟᱱᱟ᱾ ᱮ ᱢᱟ, ᱱᱚᱣᱟ ᱛᱮᱜᱮ ᱡᱩᱛᱮᱱ ᱛᱟᱞᱟᱝᱟ᱾ ᱴᱷᱤᱠ᱾ ᱮᱭᱟ ᱜᱷᱟᱱᱴᱟ᱾ ᱦᱳᱭ᱾ ᱯᱩᱡᱟᱹ ᱫᱚ ᱠᱚᱢᱯᱞᱤᱴ ᱮᱱᱟ? ᱦᱮᱸ, ᱱᱤᱛ ᱫᱚᱞᱟᱝ ᱠᱚᱢᱯᱞᱤᱴ ᱠᱮᱫᱟ᱾ ᱫᱮᱞᱟᱝ ᱡᱟᱹᱱᱩᱢᱰᱤ᱾ ᱳ, ᱴᱷᱤᱠ ᱮᱢ ᱢᱮᱱ ᱠᱟᱫᱟ᱾ ᱩᱫᱽᱜᱷᱟᱴᱚᱱ ᱠᱷᱮᱞ ᱞᱟᱝ ᱧᱮᱞᱟ ᱛᱮᱦᱮᱧ ᱫᱚ᱾ ᱛᱟᱦᱟᱨᱮ ᱛᱟ ᱱᱟ ᱱᱟ ᱛᱟ ᱱᱟ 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 ᱱᱟ᱾ ᱟᱞᱟᱝ ᱫᱚᱭᱟ ᱜᱟᱛᱮ ᱠᱚᱲᱟ, ᱡᱚᱢ ᱧᱩᱭᱟᱞᱟᱝ, ᱨᱟᱹᱥᱠᱟᱹᱭᱟᱞᱟᱝ᱾ ᱤᱥ, ᱚᱠᱚᱭᱟ ᱨᱳᱰ ᱨᱮᱠᱚ ᱜᱤᱛᱤᱡ ᱟᱠᱟᱱᱟ ᱭᱟ? ᱫᱮᱞᱟ ᱥᱮ ᱞᱟᱝ ᱧᱮᱞ ᱞᱮᱠᱚ ᱜᱮ᱾ ᱫᱷᱟᱹᱨ ᱭᱟ, ᱵᱚᱛᱚᱨ ᱧᱚᱜ ᱜᱤᱧ ᱟᱴᱠᱟᱨ ᱫᱟ ᱭᱟ᱾ ᱫᱮᱞᱟᱝ ᱥᱮ᱾ ᱩᱱᱠᱤᱱ ᱢᱟᱠᱤᱱ ᱞᱚᱫᱚᱢ ᱛᱟᱹᱠᱤᱱ ᱠᱟᱱ ᱭᱟ᱾ ᱮᱭᱟ ᱜᱷᱟᱱᱴᱟ, ᱜᱤᱛᱤᱡ ᱜᱤᱛᱤᱡ ᱛᱮᱫᱚ ᱪᱮᱫ ᱠᱤᱱ ᱪᱤᱠᱟᱹᱭᱮᱫᱟ ᱭᱟ? ᱯᱟᱞᱮ ᱠᱤᱱ ᱵᱷᱤᱸᱫᱟᱹᱲ ᱟᱠᱟᱱᱟ ᱭᱟ᱾ ᱵᱚᱦᱚᱜ ᱵᱟᱹᱲᱤᱡ ᱟᱠᱟᱱ ᱛᱟᱢᱟ᱾ ᱛᱮᱦᱮᱧ ᱵᱤᱥᱠᱟᱨᱢᱟ ᱯᱩᱡᱟᱹ ᱠᱟᱱᱟ, ᱱᱩᱠᱤᱱ ᱢᱟ ᱵᱤᱥᱠᱟᱨᱢᱟ ᱯᱩᱡᱟᱹ ᱠᱟᱛᱮ ᱠᱤᱱ ᱦᱤᱡᱩᱜ ᱠᱟᱱᱟ, ᱪᱤᱠᱟ ᱠᱟᱛᱮ ᱠᱤᱱ ᱮᱠᱥᱤᱰᱮᱱᱴᱚᱜ? ᱦᱮᱸ ᱛᱚ ᱭᱟ ᱞᱮᱵᱫᱟ, ᱱᱩᱠᱤᱱ ᱫᱚᱠᱤᱱ ᱢᱟᱡᱟᱠ ᱫᱟ, ᱞᱚᱦᱚᱨ ᱮᱫᱟ ᱠᱤᱱ᱾ ᱫᱮᱞᱟᱝ ᱟᱞᱟᱝ ᱫᱚ ᱛᱟᱲᱟᱢ ᱛᱮᱞᱟᱝ ᱪᱟᱞᱟᱜᱼᱟ ᱛᱚ, ᱫᱮᱞᱟᱝ ᱟᱞᱟᱝ ᱫᱚᱞᱟᱝ ᱪᱟᱞᱟᱣ ᱞᱮᱱ ᱜᱮ᱾ ᱤᱥ, ᱥᱟᱹᱨᱤ ᱜᱮᱠᱤᱱ ᱮᱠᱥᱤᱰᱮᱱᱴ ᱟᱠᱟᱱᱟ ᱭᱟ᱾ ᱜᱚ, ᱫᱟᱜ ᱟᱹᱜᱩᱭ ᱢᱮᱥᱮ᱾ ᱦᱳᱭ ᱵᱮᱴᱟ, ᱤᱫᱤᱭᱮᱫᱟᱹᱧ᱾ ᱮ ᱜᱚ, ᱵᱟᱵᱟ ᱦᱚᱦᱚᱣᱟᱭ ᱢᱮᱥᱮ᱾ ᱦᱳᱭ ᱵᱮᱴᱟ, ᱦᱚᱦᱚᱣᱟᱭ ᱠᱟᱹᱱᱟᱹᱧ᱾ ᱵᱮᱴᱟ, ᱪᱮᱫ ᱞᱮᱠᱟᱢ ᱵᱩᱡᱷᱟᱹᱣ ᱮᱫᱟ? ᱵᱟᱵᱟ, ᱟᱢ ᱫᱚ ᱴᱷᱤᱠ ᱜᱮᱢ ᱢᱮᱱᱮᱫ ᱛᱟᱦᱮᱱᱟ᱾ ᱵᱤᱥᱠᱚᱨᱢᱟ ᱯᱩᱡᱟᱹ ᱛᱮᱫᱚ ᱮᱠᱥᱤᱰᱮᱱᱴ ᱠᱷᱚᱱ ᱫᱚ ᱵᱟᱢ ᱵᱟᱧᱪᱟᱣ ᱫᱟᱲᱮᱭᱟᱜᱼᱟ᱾ ᱟᱨ ᱱᱚᱣᱟ ᱢᱟᱛᱚ ᱥᱟᱱᱛᱟᱲ ᱠᱚᱣᱟᱜ ᱯᱩᱡᱟᱹ ᱛᱚ ᱵᱟᱝ ᱠᱟᱱᱟ᱾ ᱚᱱᱠᱟ ᱡᱩᱫᱤ ᱛᱟᱦᱮᱸ ᱠᱚᱜᱼᱟ, ᱛᱟᱦᱞᱮ ᱦᱚᱞᱟ ᱫᱚ ᱟᱹᱞᱤᱧ ᱵᱟᱹᱞᱤᱧ ᱵᱷᱤᱸᱫᱟᱹᱲ ᱠᱚᱜᱼᱟ᱾ ᱦᱳᱭ ᱵᱮᱴᱟ, ᱟᱵᱚ ᱡᱩᱫᱤ ᱟᱵᱚᱣᱟᱜ ᱞᱟᱭᱼᱞᱟᱠᱪᱟᱨ, ᱟᱹᱨᱤᱪᱟᱹᱞᱤ ᱵᱟᱧᱪᱟᱣ ᱫᱚᱦᱚ ᱥᱟᱱᱟᱭᱮᱫ ᱵᱚᱱᱟ, ᱛᱚᱵᱮ ᱥᱚᱦᱨᱟᱭ, ᱵᱟᱦᱟ, ᱢᱟᱜ ᱢᱚᱬᱮ, ᱡᱚᱢᱥᱤᱢ, ᱡᱟᱱᱛᱷᱟᱲ ᱦᱟᱹᱨᱭᱟᱹᱲᱤ ᱮᱢᱟᱱ ᱟᱵᱚᱣᱟᱜ ᱯᱚᱨᱚᱵᱽ ᱜᱮ ᱢᱟᱱᱟᱣ ᱞᱟᱹᱠᱛᱤ ᱠᱟᱱ ᱛᱟᱵᱚᱱᱟ᱾ ᱟᱨ ᱢᱚᱱᱫᱤᱨ, ᱢᱚᱥᱡᱤᱫ, ᱪᱟᱨᱪ ᱮᱢᱟᱱ ᱫᱤᱠᱩ ᱛᱷᱟᱱ ᱨᱮ ᱵᱟᱝ ᱪᱟᱞᱟᱣ ᱠᱟᱛᱮ ᱟᱵᱚᱣᱟᱜ ᱛᱷᱟᱱ, ᱢᱟᱹᱡᱷᱤ ᱛᱷᱟᱱ ᱟᱨ ᱡᱟᱦᱮᱨ ᱛᱷᱟᱱ ᱨᱮᱜᱮ ᱡᱚᱦᱟᱨ ᱞᱟᱹᱠᱛᱤ ᱠᱟᱱ ᱛᱟᱵᱚᱱᱟ᱾ ᱦᱮᱸ ᱛᱚ ᱵᱟᱵᱟ, ᱢᱮᱱᱠᱷᱟᱱ ᱫᱤᱥᱚᱢ ᱨᱮᱱ ᱦᱚᱲ ᱱᱚᱣᱟ ᱠᱟᱛᱷᱟ ᱠᱚ ᱵᱩᱡᱷᱟᱹᱣᱟ ᱛᱚᱵᱮ ᱛᱚ? ᱵᱮᱴᱟ, ᱡᱟᱹᱨᱩᱲ ᱠᱚ ᱵᱩᱡᱷᱟᱹᱣᱟ᱾ ᱡᱮᱢᱚᱱ ᱟᱢᱮᱢ ᱵᱩᱡᱷᱟᱹᱣ ᱠᱮᱫᱟ ᱥᱮ, ᱚᱱᱠᱟ ᱜᱮ ᱡᱚᱛᱚ ᱠᱚ ᱵᱩᱡᱷᱟᱹᱣᱟ᱾